ᱛᱮᱦᱮᱧ ᱫᱚ ᱵᱟᱰᱟᱭᱟ ᱢᱳᱵᱟᱭᱤᱞ ᱦᱮᱝ ᱟᱨ ᱢᱳᱵᱟᱭᱤᱞ ᱞᱮᱜᱽ ᱵᱟᱨᱮᱛᱮ᱾ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ᱾ ᱢᱟ ᱮᱱᱠᱷᱟᱱ ᱵᱷᱤᱰᱤᱭᱳ ᱢᱳᱵᱟᱭᱤᱞ ᱥᱠᱨᱤᱱ ᱥᱮᱫ ᱜᱮᱵᱚ ᱪᱟᱞᱟᱣ ᱞᱮᱱ ᱜᱮ᱾ ᱜᱟᱛᱮ ᱯᱮ ᱧᱮᱞ ᱫᱟᱲᱮᱭᱟᱜ ᱠᱟᱱᱟ, ᱢᱳᱵᱟᱭᱤᱞ ᱥᱠᱨᱤᱱ ᱨᱮ ᱦᱮᱡ ᱥᱮᱴᱮᱨ ᱠᱟᱛᱮ ᱚᱱᱟ ᱯᱷᱳᱱ ᱢᱟᱥᱴᱟᱨ ᱢᱤᱫᱴᱟᱝ ᱵᱚ ᱤᱱᱥᱴᱚᱞ ᱟᱵᱚ᱾ ᱤᱱᱥᱴᱚᱞ ᱠᱟᱛᱮ ᱯᱷᱳᱱ ᱢᱟᱥᱴᱟᱨ ᱵᱚ ᱠᱷᱩᱞᱟᱹᱣ ᱠᱮᱜᱼᱟ᱾ ᱠᱷᱩᱞᱟᱹᱣ ᱠᱟᱛᱮ ᱱᱚᱰᱮ ᱡᱷᱚᱛᱚ ᱠᱞᱤᱱ ᱠᱮᱜᱼᱟ ᱵᱚ, ᱥᱴᱳᱨᱮᱡᱽ ᱦᱚᱸ ᱵᱚ ᱠᱞᱤᱱ ᱠᱮᱜᱼᱟ, APK ᱦᱚᱸ ᱵᱚ ᱠᱞᱤᱱ ᱠᱮᱜᱼᱟ, ᱱᱮᱴ ᱱᱚᱣᱟ ᱠᱚ ᱡᱷᱚᱛᱚ ᱵᱚ ᱠᱞᱤᱱ ᱠᱟᱜᱼᱟ᱾ ᱱᱚᱰᱮ ᱠᱞᱤᱱ ᱠᱟᱛᱮ ᱱᱮᱴᱣᱟᱨᱠ ᱠᱚᱦᱚᱸ ᱵᱚ ᱠᱞᱤᱱ ᱠᱟᱜᱼᱟ, APK ᱦᱚᱸ ᱵᱚ ᱠᱞᱤᱱ ᱠᱟᱜᱼᱟ, ᱮᱯᱥ ᱨᱮᱱᱟᱜ ᱚᱠᱟ᱾ ᱯᱚᱨᱮᱛᱮ ᱥᱮᱴᱤᱝ ᱨᱮᱵᱚ ᱪᱟᱞᱟᱣᱱᱟ᱾ ᱮᱵᱟᱣᱩᱴ ᱯᱷᱳᱱ ᱨᱮᱵᱚ ᱪᱟᱞᱟᱣ ᱠᱟᱛᱮ ᱚᱱᱟ ᱡᱚ ᱢᱮᱱᱟᱜᱼᱟ, ᱛᱷᱨᱤ ᱰᱚᱴ ᱨᱮ ᱠᱞᱤᱠ ᱠᱟᱛᱮ ᱥᱮᱴᱤᱝ ᱨᱮᱵᱚ ᱠᱞᱤᱠ ᱠᱮᱜᱼᱟ᱾ ᱥᱮᱴᱤᱝ ᱨᱮ ᱠᱞᱤᱠ ᱠᱟᱛᱮ ᱱᱚᱣᱟ ᱯᱮᱭᱟ ᱢᱮᱱᱟᱜ ᱟᱠᱟᱫ ᱫᱚ ᱱᱚᱣᱟ ᱚᱱ ᱟᱠᱟᱱᱟ, ᱟᱯᱮᱭᱟᱜ ᱢᱳᱵᱟᱭᱤᱞ ᱦᱚᱸ ᱚᱱ ᱠᱚᱜᱼᱟ᱾ ᱱᱚᱣᱟ ᱡᱚᱛᱚ ᱚᱯᱷ ᱠᱟᱜ ᱛᱟᱵᱚᱱ ᱯᱮ᱾ ᱜᱟᱛᱮ ᱠᱚ, ᱵᱷᱤᱰᱤᱭᱳ ᱡᱩᱫᱤ ᱞᱚᱜᱚᱱᱚᱜ ᱠᱟᱱ ᱠᱷᱟᱱ ᱫᱚ ᱥᱞᱳ ᱠᱟᱛᱮ ᱦᱚᱸᱯᱮ ᱧᱮᱞ ᱫᱟᱲᱮᱭᱟᱜ ᱛᱟᱵᱚᱱᱟ᱾ ᱳᱠᱮ, ᱚᱯᱷ ᱠᱮᱜ ᱱᱚᱣᱟ ᱯᱮᱭᱟ ᱡᱚᱛᱚ ᱚᱯᱷ ᱠᱟᱛᱮ ᱟᱨ ᱢᱤᱫᱴᱟᱝ ᱥᱮᱴᱤᱝ ᱨᱮᱜᱮ ᱵᱚ ᱠᱞᱤᱠᱟ᱾ ᱥᱮᱴᱤᱝ ᱨᱮ ᱠᱞᱤᱠ ᱠᱟᱛᱮ ᱞᱟᱛᱟᱨ ᱛᱮᱵᱚ ᱦᱤᱡᱩᱜᱼᱟ᱾ ᱱᱚᱰᱮ ᱚᱞ ᱠᱟᱱᱟ ᱮᱠᱟᱣᱩᱱᱴ ᱥᱤᱝᱠ, ᱱᱚᱜᱼᱚ ᱱᱟ ᱚᱱ ᱠᱚᱜ ᱛᱟᱯᱮ ᱜᱟᱛᱮ ᱠᱚ, ᱧᱮᱞ ᱛᱟᱵᱚᱱ ᱯᱮ ᱦᱟᱸᱜ᱾ ᱮᱠᱟᱣᱩᱱᱴ ᱠᱚ ᱛᱤᱱ ᱡᱚᱠᱷᱚᱱ ᱵᱟᱝ ᱞᱚᱜᱤᱱᱚᱜᱼᱟ ᱩᱱ ᱡᱚᱠᱷᱚᱱ ᱫᱚ ᱱᱚᱣᱟ ᱫᱚᱯᱮ ᱚᱱ ᱫᱟᱲᱮᱭᱟᱜᱼᱟ, ᱵᱟᱝᱠᱷᱟᱱ ᱫᱚ ᱵᱟᱫ ᱢᱮ ᱱᱚᱣᱟ ᱫᱚᱯᱮ ᱪᱤᱠᱟᱹ ᱠᱟᱜ ᱛᱟᱵᱚᱱᱟ, ᱚᱯᱷ ᱠᱟᱜ ᱛᱟᱵᱚᱱᱟ, ᱚᱯᱷ ᱠᱟᱜ ᱛᱟᱯᱮᱭᱟ ᱯᱮ ᱦᱟᱸᱜ᱾ ᱳᱠᱮ, ᱪᱚᱞᱚ ᱴᱷᱤᱠ ᱜᱮᱭᱟ᱾ ᱛᱚ ᱪᱮᱛᱟᱱ ᱥᱮᱫ ᱵᱚ ᱪᱟᱞᱟᱜᱼᱟ᱾ ᱱᱚᱰᱮ ᱢᱮᱱᱟᱜᱼᱟ ᱮᱯᱥ, ᱮᱯᱥ ᱢᱮᱱᱟᱜᱼᱟ, ᱚᱠᱟ ᱢᱮᱱᱟᱜᱼᱟ? ᱮᱯᱥ ᱨᱮᱵᱚ ᱠᱞᱤᱠᱟ᱾ ᱮᱯᱥ ᱨᱮ ᱠᱞᱤᱠ ᱠᱟᱛᱮ ᱚᱱᱟ ᱱᱚᱰᱮ ᱢᱮᱱᱟᱜ ᱟᱠᱟᱫ, ᱚᱠᱟᱨᱮ ᱮᱯᱥ ᱠᱟᱱᱟ, ᱱᱚᱰᱮ ᱮᱯᱥ᱾ ᱳᱠᱮ, ᱮᱯᱥ ᱨᱮᱵᱚ ᱠᱞᱤᱠ ᱠᱮᱜᱼᱟ᱾ ᱮᱯᱥ ᱨᱮ ᱠᱞᱤᱠ ᱠᱟᱛᱮ ᱢᱮᱱᱮᱡᱽ ᱮᱯᱥ ᱵᱚ ᱪᱟᱞᱟᱜᱼᱟ᱾ ᱢᱮᱱᱮᱡᱽ ᱮᱯᱥ ᱨᱮ ᱵᱚ ᱪᱟᱞᱟᱜᱼᱟ᱾ ᱢᱮᱱᱮᱡᱽ ᱮᱯᱥ ᱨᱮ ᱪᱟᱞᱟᱣ ᱠᱟᱛᱮ ᱯᱟᱨᱢᱤᱥᱚᱱ, ᱚᱫᱚᱨ ᱯᱟᱨᱢᱤᱥᱚᱱ ᱵᱚ ᱪᱟᱞᱟᱣᱱᱟ᱾ ᱪᱟᱞᱟᱣ ᱠᱟᱛᱮ ᱯᱟᱨᱢᱤᱥᱚᱱ ᱱᱚᱰᱮ ᱢᱮᱱᱟᱜᱼᱟ, ᱱᱚᱰᱮ ᱵᱚ ᱠᱞᱤᱠ ᱠᱟᱜᱼᱟ᱾ ᱠᱞᱤᱠ ᱠᱟᱛᱮ ᱱᱚᱰᱮ ᱢᱮᱱᱟᱜᱼᱟ, ᱞᱟᱛᱟᱨ ᱥᱮᱫ ᱵᱚ ᱦᱤᱡᱩᱜᱼᱟ᱾ ᱞᱟᱛᱟᱨ ᱥᱮᱫ ᱱᱚᱜᱼᱚ ᱱᱚᱝᱠᱟ ᱵᱚ ᱦᱮᱡ ᱮᱱᱟ᱾ ᱱᱚᱰᱮ ᱚᱞ ᱠᱟᱱᱟ display pop up windows while running in the background. Okay, ᱚᱱᱟ ᱵᱚ ᱠᱞᱤᱠ ᱠᱮᱜᱼᱟ᱾ ᱛᱷᱨᱤ ᱰᱚᱴ ᱨᱮ ᱠᱞᱤᱠ ᱠᱟᱛᱮ ᱱᱚᱣᱟ ᱡᱚᱛᱚ ᱵᱮᱠᱜᱨᱟᱣᱩᱱᱰ ᱨᱮ ᱡᱚᱛᱚ ᱵᱚ ᱚᱯᱷ ᱠᱟᱜᱼᱟ᱾ ᱵᱮᱠᱜᱨᱟᱣᱩᱱᱰ ᱨᱮ ᱱᱚᱣᱟ ᱨᱟᱱᱤᱝ ᱠᱟᱱᱟ, ᱨᱟᱱᱤᱝ ᱮ, ᱡᱟᱦᱟᱸ ᱯᱷᱳᱱ ᱨᱮ ᱢᱳᱵᱟᱭᱤᱞ ᱞᱮᱜᱚᱜ ᱠᱟᱱᱟ, ᱦᱮᱝᱜᱚᱜ ᱠᱟᱱᱟ᱾ ᱳᱠᱮ, ᱚᱸᱰᱮ ᱵᱚ ᱚᱯᱷ ᱠᱮᱜᱼᱟ᱾ ᱚᱱᱟ ᱪᱟᱵᱟᱭᱮᱱ ᱵᱟᱫ ᱪᱮᱫ ᱵᱚ ᱪᱤᱠᱟᱹᱭᱟ? ᱟᱨ ᱱᱚᱜᱼᱚ ᱱᱚᱰᱮ ᱢᱮᱱᱟᱜ ᱟᱠᱟᱫᱼᱟ, ᱚᱠᱟᱭᱮᱱᱟ? Apps, about phone. Okay, about phone ᱨᱮᱵᱚ ᱠᱞᱤᱠ ᱠᱮᱫ ᱛᱮ ᱱᱚᱜᱼᱚ ᱱᱚᱰᱮ ᱢᱮᱱᱟᱜᱼᱟ ᱢᱤᱭᱩ ᱵᱷᱟᱨᱥᱚᱱ, ᱚᱸᱰᱮ ᱵᱚ ᱠᱞᱤᱠ ᱠᱮᱜᱼᱟ ᱥᱟᱛ ᱫᱷᱟᱣ᱾ ᱠᱞᱤᱠ ᱞᱮᱠᱷᱟᱱ ᱰᱮᱵᱷᱞᱚᱯᱟᱨ ᱢᱳᱰ ᱚᱱᱚᱜᱼᱟ᱾ ᱰᱮᱵᱷᱞᱚᱯᱟᱨ ᱢᱳᱰ ᱚᱱᱚᱜᱼᱟ᱾ ᱚᱱᱟ ᱫᱚ ᱚᱠᱟᱨᱮ ᱢᱮᱱᱟᱜᱼᱟ, ᱚᱠᱟᱨᱮ ᱵᱚᱱ ᱧᱟᱢᱟ? ᱚᱱ ᱠᱟᱱᱟ ᱥᱮ ᱵᱟᱝ ᱚᱱ ᱠᱟᱱᱟ? ᱮᱰᱤᱥᱚᱱᱟᱞ ᱥᱮᱴᱤᱝ ᱨᱮ᱾ ᱮᱰᱤᱥᱚᱱᱟᱞ ᱥᱮᱴᱤᱝ ᱨᱮᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱞᱟᱛᱟᱨ ᱛᱮᱵᱚ ᱦᱮᱡ ᱮᱱᱟ, ᱱᱚᱰᱮ ᱚᱞ ᱟᱠᱟᱱᱟ ᱰᱮᱵᱷᱞᱚᱯᱟᱨ ᱚᱯᱥᱚᱱ᱾ ᱳᱠᱮ, ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱵᱟᱫ ᱞᱟᱛᱟᱨ ᱛᱮᱵᱚ ᱦᱮᱡ ᱮᱱᱟ᱾ ᱞᱟᱛᱟᱨ ᱛᱮ ᱚᱱᱠᱟ ᱵᱚ ᱥᱠᱨᱚᱞ ᱰᱟᱣᱩᱱ ᱠᱮᱜᱼᱟ᱾ ᱥᱠᱨᱚᱞ ᱰᱟᱣᱩᱱ ᱠᱮᱜᱼᱟ ᱵᱚ᱾ ᱥᱠᱨᱚᱞ ᱰᱟᱣᱩᱱ ᱠᱮᱫ ᱵᱟᱫ ᱱᱚᱜᱼᱚ ᱱᱚᱰᱮ ᱱᱟᱦᱟᱜ ᱚᱞ ᱟᱠᱟᱱᱟ, ᱚᱠᱟᱭᱮᱱᱟ, ᱚᱠᱟᱭᱮᱱᱟ? ᱚᱠᱟᱭᱮᱱᱟ? ᱱᱚᱜᱼᱚ ᱱᱚᱰᱮ ᱚᱞ ᱟᱠᱟᱱᱟ ᱴᱨᱟᱱᱡᱮᱠᱥᱚᱱ ᱮᱱᱤᱢᱮᱥᱚᱱ ᱥᱠᱮᱞ, ᱚᱱᱟ ᱡᱚᱛᱚ 0.5 ᱨᱮᱵᱚ ᱠᱞᱤᱠ ᱠᱟᱜᱼᱟ ᱵᱚ᱾ 1 ᱛᱟᱦᱮᱸ ᱠᱚᱜ ᱛᱟᱯᱮᱭᱟ ᱱᱟᱦᱟᱜ, 5 ᱨᱮᱵᱚ ᱠᱞᱤᱠ ᱠᱟᱜᱼᱟ ᱵᱚ᱾ ᱳᱠᱮ, ᱮᱸᱰᱮᱠᱷᱟᱱ ᱚᱱᱟ ᱞᱚᱜᱚᱱ ᱠᱷᱩᱞᱟᱹᱜᱼᱟ, ᱵᱟᱭ ᱡᱟᱢᱚᱜᱼᱟ᱾ ᱤᱱᱟᱹ ᱵᱟᱫ ᱪᱮᱫ ᱵᱚ ᱪᱤᱠᱟᱹᱭᱟ? ᱱᱤᱦᱟᱹᱛ ᱱᱚᱰᱮ ᱚᱞ ᱠᱟᱱᱟ do not keep activity, ᱚᱱᱟ ᱫᱚ ᱵᱟᱝᱟ, ᱵᱮᱠᱜᱨᱟᱣᱩᱱᱰ ᱯᱨᱚᱥᱮᱥ ᱞᱤᱢᱤᱴ, ᱱᱚᱜᱼᱚ ᱱᱚᱰᱮ ᱚᱞ ᱟᱠᱟᱱᱟ ᱵᱮᱠᱜᱨᱟᱣᱩᱱᱰ ᱯᱨᱚᱥᱮᱥ ᱞᱤᱢᱤᱴ, ᱚᱱᱟ ᱫᱚ ᱥᱴᱮᱱᱰᱟᱨᱰ ᱛᱟᱦᱮᱸ ᱠᱚᱜᱼᱟ, ᱟᱯᱮ ᱫᱚ 4, 1, 2 ᱡᱟᱦᱟᱸ ᱜᱮᱯᱮ ᱠᱚᱨᱟᱣ ᱠᱟᱜᱼᱟ᱾ ᱳᱠᱮ, ᱤᱱᱟᱹ ᱯᱚᱨᱮᱛᱮ ᱪᱮᱫ ᱵᱚ ᱪᱤᱠᱟᱹᱭᱟ? ᱱᱚᱰᱮ ᱯᱞᱮ ᱥᱴᱳᱨ ᱵᱚ ᱳᱯᱮᱱ ᱠᱮᱜᱼᱟ᱾ ᱯᱞᱮ ᱥᱴᱳᱨ ᱨᱮ ᱳᱯᱮᱱ ᱯᱚᱨᱮ ᱞᱳᱜᱳ ᱨᱮᱵᱚ ᱠᱞᱤᱠ ᱠᱮᱜᱼᱟ᱾ ᱞᱳᱜᱳ ᱨᱮ ᱠᱞᱤᱠ ᱠᱟᱛᱮ ᱱᱚᱰᱮ ᱥᱮᱴᱤᱝ ᱢᱮᱱᱟᱜ ᱟᱠᱟᱫᱼᱟ, ᱥᱮᱴᱤᱝ ᱨᱮᱵᱚ ᱠᱞᱤᱠ ᱠᱮᱜᱼᱟ᱾ ᱠᱞᱤᱠ ᱯᱚᱨᱮ ᱱᱮᱴᱣᱟᱨᱠ ᱯᱟᱨᱯᱷᱚᱨᱢᱮᱱᱥ ᱨᱮᱵᱚ ᱠᱞᱤᱠ ᱠᱮᱜᱼᱟ᱾ ᱠᱞᱤᱠ ᱯᱚᱨᱮ auto up to date apps ᱚᱠᱟ ᱚᱞ ᱟᱠᱟᱱᱟ, ᱦᱮᱸ, ᱚᱱᱟ ᱵᱚ do not auto up to date apps ᱨᱮᱵᱚ ᱠᱞᱤᱠ ᱠᱟᱛᱮ ᱵᱚ ᱳᱠᱮ ᱠᱟᱜᱼᱟ᱾ ᱳᱠᱮ, ᱮᱸᱰᱮᱠᱷᱟᱱ ᱚᱴᱳᱢᱮᱴᱤᱠ ᱪᱮᱫ ᱦᱚᱸ ᱵᱟᱭ ᱟᱯ ᱴᱩ ᱰᱮᱴᱚᱜᱼᱟ᱾ ᱚᱴᱳ ᱯᱞᱮ ᱵᱷᱤᱰᱤᱭᱳ ᱨᱮᱦᱚᱸ ᱪᱤᱠᱟᱹ ᱠᱟᱜᱼᱟ ᱵᱚ, ᱚᱱᱟ ᱦᱚᱸ ᱵᱚ do not auto play video ᱨᱮᱵᱚ ᱠᱞᱤᱠ ᱠᱟᱜ ᱛᱮᱵᱚ ᱳᱠᱮ ᱠᱟᱜᱼᱟ ᱵᱚ᱾ ᱛᱟᱨᱯᱚᱨᱮ ᱚᱠᱚᱭᱟᱜ ᱥᱤᱠᱩᱨᱤᱴᱤ ᱢᱮᱱᱟᱜ ᱟᱠᱟᱫ ᱛᱟᱵᱚᱱᱟ ᱱᱚᱜᱼᱚ ᱱᱚᱝᱠᱟ ᱢᱳᱵᱟᱭᱤᱞ ᱨᱮ, ᱱᱚᱣᱟ ᱠᱚ ᱡᱚᱛᱚ ᱵᱚ ᱠᱞᱤᱱ ᱠᱟᱜᱼᱟ ᱵᱚ᱾ ᱦᱮᱸ, ᱠᱞᱤᱱᱟᱨ ᱠᱟᱜᱼᱟ ᱵᱚ, ᱥᱤᱠᱩᱨᱤᱴᱤ ᱠᱞᱤᱱ ᱨᱮᱵᱚ ᱠᱞᱤᱱ ᱠᱟᱜᱼᱟ, ᱵᱮᱴᱨᱤ ᱰᱮᱢᱮᱡᱽ, ᱵᱩᱥᱴ ᱥᱯᱤᱰ, ᱱᱚᱣᱟ ᱨᱮᱦᱚᱸ ᱡᱚᱛᱚ ᱵᱚ ᱠᱞᱤᱱ ᱠᱟᱜᱼᱟ ᱵᱚ᱾ ᱳᱠᱮ, ᱟᱯᱮ ᱠᱞᱤᱱ ᱠᱟᱜ ᱛᱟᱵᱚ ᱯᱮ, ᱤᱧ ᱵᱷᱤᱰᱤᱭᱳ ᱢᱟᱱᱮᱧ ᱥᱠᱤᱯ ᱤᱫᱤᱭᱮᱜᱼᱟ᱾ ᱰᱟᱴᱟ ᱤᱭᱩᱡᱮᱥ ᱨᱮ ᱱᱚᱰᱮ ᱠᱞᱤᱠ ᱠᱟᱛᱮ ᱨᱮᱥᱴᱨᱤᱠᱴᱮᱰ ᱰᱟᱴᱟ ᱤᱭᱩᱡᱮᱥ ᱨᱮ ᱠᱞᱤᱠ ᱠᱟᱛᱮ ᱛᱷᱨᱤ ᱰᱚᱴ ᱨᱮ ᱠᱞᱤᱠ ᱠᱟᱛᱮ ᱵᱮᱠᱜᱨᱟᱣᱩᱱᱰ ᱠᱟᱱᱮᱠᱥᱚᱱ ᱱᱚᱰᱮ ᱢᱮᱱᱟᱜ ᱟᱠᱟᱫ, ᱡᱮᱴᱟ ᱠᱤ ᱰᱟᱴᱟ ᱡᱚᱢᱮᱜᱼᱟ᱾ ᱱᱚᱜᱼᱚ ᱱᱟ ᱠᱚ ᱛᱤᱱᱟᱹᱝ ᱟᱯᱮᱭᱟᱜ ᱫᱚ ᱱᱟᱦᱟᱜ ᱚᱱ ᱠᱚᱜ ᱛᱟᱯᱮᱭᱟ, ᱤᱧᱤᱧ ᱚᱯᱷ ᱟᱠᱟᱫᱼᱟ, ᱦᱮᱸ ᱥᱮ᱾ ᱛᱚ ᱱᱚᱣᱟ ᱠᱚ ᱛᱤᱱᱟᱹᱝ ᱢᱮᱱᱟᱜ ᱟᱠᱟᱫᱼᱟ, ᱡᱮᱛᱠᱤ ᱢᱳᱵᱟᱭᱤᱞ ᱨᱮ ᱮᱯᱥ ᱡᱚᱛᱚ ᱵᱚ ᱤᱭᱟᱹ ᱠᱟᱜᱼᱟ᱾ ᱢᱟ ᱮᱱᱠᱷᱟᱱ ᱵᱷᱤᱰᱤᱭᱳ ᱡᱩᱫᱤ ᱯᱮ ᱠᱩᱥᱤ ᱟᱠᱟᱫ ᱛᱚ ᱢᱤᱫᱴᱟᱝ ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱮ᱾ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱡᱚᱦᱟᱨ᱾